ᱦᱟᱭ ᱮᱵᱷᱨᱤᱣᱟᱱ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱦᱚᱲ ᱥᱟᱱᱛᱟᱲᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱚᱠᱚᱭ ᱯᱷᱚᱞᱳ ᱦᱩᱭᱩᱜᱼᱟ, ᱟᱢ ᱚᱠᱟ ᱨᱤᱞᱮᱴᱮᱰ ᱠᱮᱴᱟᱜᱚᱨᱤ ᱨᱮᱱᱟᱜ ᱪᱮᱱᱮᱞ ᱞᱟᱲᱟ ᱠᱟᱫᱟᱢ ᱟᱨ ᱟᱢ ᱪᱮᱫ ᱠᱟᱱ ᱠᱮᱴᱟᱜᱚᱨᱤ ᱨᱮᱱ ᱪᱮᱱᱮᱞ ᱠᱚ ᱯᱷᱚᱞᱳ ᱞᱮᱠᱷᱟᱱ ᱟᱢ ᱮᱵᱮᱞᱮᱵᱮᱞ ᱟᱢᱟᱜ ᱪᱮᱱᱮᱞ ᱨᱮ ᱵᱷᱤᱰᱤᱭᱳ ᱵᱟ ᱟᱢᱟᱜ ᱵᱷᱤᱰᱤᱭᱳ ᱪᱮᱱᱮᱞ ᱨᱮᱱᱟᱜ ᱴᱚᱯᱤᱠ ᱮᱢ ᱧᱟᱢᱟ, ᱚᱠᱟ ᱨᱤᱞᱮᱴᱮᱰ ᱪᱮᱱᱮᱞ ᱯᱷᱚᱞᱳ ᱞᱮᱠᱷᱟᱱ ᱟᱯᱮ ᱮᱵᱮᱞᱮᱵᱮᱞ ᱠᱚᱱᱴᱮᱱᱴ ᱯᱮ ᱧᱟᱢᱟ ᱯᱮ ᱟᱨ ᱡᱚᱛᱚ ᱠᱷᱚᱱ ᱢᱟᱲᱟᱝ ᱟᱯᱮ ᱦᱚᱸ ᱚᱱᱟ ᱨᱤᱞᱮᱴᱮᱰ ᱵᱷᱤᱰᱤᱭᱳ ᱯᱮ ᱟᱯᱞᱳᱰ ᱫᱟᱲᱮᱭᱟᱜᱼᱟ ᱥᱮ ᱛᱳᱭᱨᱤ ᱫᱟᱲᱮᱭᱟᱜᱼᱟ ᱯᱮ ᱱᱤᱡᱮᱨ ᱠᱨᱤᱭᱮᱴᱤᱵᱷᱤᱴᱤ ᱫᱮᱠᱷᱟᱣ ᱠᱟᱛᱮ᱾ ᱛᱚ ᱱᱚᱣᱟ ᱜᱮ ᱟᱯᱮ ᱛᱮ ᱱᱤᱭᱟᱹ ᱵᱷᱤᱰᱤᱭᱳ ᱨᱮ ᱞᱟᱹᱭ ᱟᱯᱮᱭᱟ᱾ ᱧᱮᱞ ᱯᱮ ᱜᱟᱛᱮ ᱠᱚ, ᱟᱯᱮ ᱥᱮ ᱟᱯᱮ ᱤᱧ ᱞᱮᱠᱟ ᱡᱩᱫᱤ ᱟᱯᱮ ᱴᱮᱠ ᱨᱤᱞᱮᱴᱮᱰ ᱠᱚᱱᱴᱮᱱᱴ ᱥᱮ ᱴᱮᱠ ᱨᱤᱞᱮᱴᱮᱰ ᱡᱩᱫᱤ ᱵᱷᱤᱰᱤᱭᱳ ᱵᱮᱱᱟᱣ ᱫᱟᱯᱮ ᱥᱮ ᱱᱤᱭᱩᱡᱽ ᱨᱤᱞᱮᱴᱮᱰ ᱦᱚᱸ ᱡᱩᱫᱤ ᱵᱷᱤᱰᱤᱭᱳ ᱵᱮᱱᱟᱣ ᱫᱟᱯᱮ ᱥᱮ ᱠᱚᱢᱮᱰᱤ ᱨᱤᱞᱮᱴᱮᱰ ᱦᱚᱸ ᱡᱩᱫᱤ ᱵᱷᱤᱰᱤᱭᱳ ᱵᱮᱱᱟᱣ ᱫᱟᱯᱮ, ᱟᱯᱮ ᱥᱟᱵ ᱢᱮ ᱴᱮᱠ ᱨᱤᱞᱮᱴᱮᱰ, ᱟᱨ ᱴᱮᱠ ᱨᱤᱞᱮᱴᱮᱰ ᱠᱷᱟᱱ ᱫᱚ ᱟᱯᱮ ᱴᱮᱠ ᱠᱮᱴᱟᱜᱚᱨᱤ ᱨᱮᱱᱟᱜ ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ ᱤᱭᱩᱴᱩᱵᱽ ᱨᱮ, ᱟᱵᱚ ᱥᱟᱵ ᱢᱮ ᱥᱟᱱᱛᱟᱞᱤ ᱛᱮ ᱡᱟᱦᱟᱸ ᱛᱤᱱᱟᱹᱜ ᱨᱮᱱᱟᱜ ᱜᱮ ᱴᱮᱠ ᱨᱤᱞᱮᱴᱮᱰ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱟᱯᱮ ᱤᱱᱟᱹ ᱤᱱᱟᱹ ᱨᱤᱞᱮᱴᱮᱰ ᱪᱮᱱᱮᱞ ᱟᱯᱮ ᱯᱷᱚᱞᱳ ᱦᱩᱭᱩᱜ ᱛᱟᱯᱮᱭᱟ᱾ ᱟᱨ ᱯᱷᱚᱞᱳ ᱠᱟᱛᱮᱫ ᱟᱯᱮ ᱧᱮᱞ ᱯᱮ, ᱥᱟᱵ ᱢᱮ ᱤᱧ ᱡᱩᱫᱤ ᱟᱯᱮ ᱦᱚᱭᱛᱳ ᱵᱷᱟᱵᱟᱭᱟᱯᱮ ᱡᱮ ᱩᱱᱤᱭᱟᱜ ᱪᱮᱱᱮᱞ ᱫᱚ ᱠᱟᱹᱴᱤᱡ ᱜᱮᱛᱟᱭᱟ, ᱦᱟᱹᱱᱤᱭᱟᱜ ᱪᱮᱱᱮᱞ ᱫᱚ ᱥᱮᱬᱟ ᱜᱮᱛᱟᱭᱟ, ᱦᱟᱹᱱᱤ ᱜᱮ ᱵᱷᱟᱹᱜᱤ ᱱᱚᱞᱮᱡᱽ ᱮᱢᱚᱜᱼᱟᱭ, ᱚᱱᱠᱟ ᱫᱚ ᱵᱟᱝᱟ᱾ ᱚᱱᱠᱟ ᱡᱟᱦᱟᱸᱭ ᱵᱷᱟᱵᱟᱭ ᱫᱟᱯᱮ, ᱚᱱᱟ ᱠᱚᱫᱚ ᱟᱯᱮᱭᱟᱜ ᱢᱚᱱ ᱠᱷᱚᱱᱟᱜ ᱩᱰᱩᱠ ᱠᱟᱜ ᱯᱮ᱾ ᱪᱮᱫᱟᱜ ᱞᱟᱹᱭ ᱢᱮᱥᱮ, ᱢᱤᱫᱴᱤᱡ ᱠᱟᱹᱴᱤᱡ ᱠᱨᱤᱭᱮᱴᱟᱨ ᱚᱠᱟ ᱠᱚᱱᱴᱮᱱᱴ ᱮᱢᱚᱜᱼᱟᱭ ᱟᱨ ᱥᱮᱬᱟ ᱠᱨᱤᱭᱮᱴᱟᱨ ᱦᱚᱸ ᱚᱱᱟ ᱠᱚᱱᱴᱮᱱᱴ ᱜᱮ ᱮᱢᱚᱜᱼᱟᱭ, ᱛᱚᱵᱮ ᱤᱭᱩᱴᱩᱵᱽ ᱨᱮᱫᱚ ᱩᱱᱤ ᱜᱮ ᱥᱟᱠᱥᱮᱥ ᱟᱠᱟᱱᱟᱭ᱾ ᱚᱠᱚᱭ ᱯᱩᱭᱞᱩ ᱠᱷᱚᱱ ᱤᱭᱩᱴᱩᱵᱽ ᱨᱮ ᱵᱷᱤᱰᱤᱭᱳ ᱵᱮᱱᱟᱣ ᱞᱮᱫᱟᱭ, ᱛᱚ ᱩᱱᱤ ᱜᱮ ᱱᱤᱛᱚᱜ ᱫᱚ ᱵᱤᱥᱥᱟᱹᱥ ᱚᱨᱡᱚᱱ ᱟᱠᱟᱫᱟᱭ᱾ ᱛᱚᱵᱮ ᱠᱟᱹᱴᱤᱡ ᱠᱨᱤᱭᱮᱴᱟᱨ ᱴᱷᱮᱱ ᱦᱚᱸ ᱚᱱᱟ ᱱᱚᱞᱮᱡᱽ ᱫᱚ ᱢᱮᱱᱟᱜᱼᱟ, ᱛᱚ ᱩᱱᱤ ᱦᱚᱸ ᱮᱢᱚᱜᱼᱟᱭ᱾ ᱮᱵᱟᱨ ᱟᱢᱟᱜ ᱡᱩᱫᱤ ᱚᱱᱟ ᱱᱚᱞᱮᱡᱽ ᱟᱢᱟᱜ ᱠᱟᱹᱢᱤ ᱨᱮ ᱡᱩᱫᱤ ᱞᱟᱜᱟᱜᱼᱟ, ᱚᱸᱰᱮ ᱠᱷᱚᱱᱟᱜ ᱮᱢ ᱦᱟᱛᱟᱭᱟ᱾ ᱧᱮᱞ ᱢᱮ, ᱡᱷᱚᱛᱚ ᱦᱚᱲᱟᱜ ᱵᱷᱤᱰᱤᱭᱳᱢ ᱧᱮᱞᱟ, ᱧᱮᱞ ᱠᱟᱛᱮᱫ ᱮᱵᱟᱨ ᱟᱢᱟᱜ ᱢᱚᱱ ᱢᱚᱛᱚ ᱠᱟᱛᱮᱫ ᱟᱢ ᱟᱢᱟᱜ ᱵᱷᱤᱰᱤᱭᱳ ᱨᱮᱱᱟᱜ ᱴᱚᱯᱤᱠ ᱮᱢ ᱥᱟᱡᱟᱣᱟ᱾ ᱛᱟᱨᱯᱚᱨᱮ ᱴᱚᱯᱤᱠ ᱥᱟᱡᱟᱣ ᱠᱟᱛᱮ ᱟᱢ ᱵᱷᱤᱰᱤᱭᱳ ᱚᱱᱟ ᱨᱤᱞᱮᱴᱮᱰ ᱵᱟᱨᱮᱛᱮ ᱥᱮ ᱟᱢ ᱡᱟᱦᱟᱸ ᱨᱤᱞᱮᱴᱮᱰ ᱵᱟᱨᱮᱛᱮ ᱵᱷᱤᱰᱤᱭᱳ ᱵᱮᱱᱟᱣ ᱮᱫᱟ, ᱚᱱᱟ ᱨᱤᱞᱮᱴᱮᱰ ᱵᱟᱨᱮᱛᱮ ᱟᱢᱟᱜ ᱱᱤᱡᱮᱨ ᱠᱨᱤᱭᱮᱴᱤᱵᱷᱤᱴᱤ ᱫᱮᱠᱷᱟᱣ ᱠᱟᱛᱮ ᱵᱷᱤᱰᱤᱭᱳᱢ ᱟᱯᱞᱳᱰᱟ᱾